ᱛᱚ ᱥᱟᱱᱟᱢ ᱫᱤᱥᱚᱢ ᱦᱚᱲ ᱠᱚ ᱡᱚᱦᱟᱨ᱾ ᱛᱮᱦᱮᱧ ᱥᱟᱶᱛᱟ ᱮᱵᱷᱮᱱ ᱢᱮᱱᱫᱚ ᱤᱧ ᱨᱟᱢᱞᱟᱞ ᱢᱟᱱᱰᱤ ᱥᱟᱶᱛᱮ ᱠᱟᱱᱛᱚ ᱜᱚᱢᱠᱮ ᱢᱮᱱᱟᱭᱟ, ᱧᱮᱞ ᱟᱠᱟᱱᱟ ᱵᱚᱱ᱾ ᱡᱟᱦᱟᱸ ᱥᱟᱶᱛᱟ ᱮᱵᱷᱮᱱ ᱨᱮᱱ ᱟᱹᱞᱤᱧ ᱥᱚᱠᱨᱤᱭᱚ ᱞᱮᱠᱟᱛᱮᱞᱤᱧ ᱠᱟᱹᱢᱤ ᱠᱟᱱᱟ ᱱᱤᱛᱚᱜ, ᱥᱟᱶᱛᱮ ᱟᱹᱰᱤ ᱢᱟᱨᱟᱝ ᱴᱤᱢ ᱢᱟ ᱢᱮᱱᱟᱜ ᱛᱟᱵᱚᱱ ᱜᱮᱭᱟ᱾ ᱢᱮᱱᱠᱷᱟᱱ ᱛᱮᱦᱮᱧ ᱢᱤᱫ ᱚᱱᱠᱟᱱᱟᱜ ᱫᱩᱠᱷᱟᱹᱞᱤ ᱵᱟᱨᱛᱟ ᱟᱹᱞᱤᱧ ᱥᱮᱴᱮᱨ ᱠᱟᱣᱟᱫ ᱞᱤᱧᱟᱹ ᱥᱮ ᱟᱹᱞᱤᱧ ᱴᱷᱮᱡ ᱦᱮᱡ ᱟᱠᱟᱱᱟ, ᱡᱟᱦᱟᱸ ᱫᱚ ᱟᱵᱚ ᱥᱟᱶᱛᱟ ᱨᱮᱱ ᱜᱮ ᱢᱤᱫ ᱵᱚᱭᱦᱟ, ᱡᱟᱦᱟᱸ ᱫᱚ ᱥᱩᱥᱟᱱᱛᱚ ᱥᱚᱨᱮᱱ, ᱱᱚᱣᱟ ᱵᱟᱸᱠᱩᱲᱟ ᱡᱮᱞᱟ ᱜᱮ ᱯᱟᱲᱟᱜ ᱠᱟᱱᱟ, ᱪᱷᱟᱛᱱᱟ ᱛᱷᱟᱱᱟ ᱡᱟᱢᱛᱷᱚᱨ ᱟᱛᱳ ᱨᱮᱱ ᱠᱟᱱᱟᱭ᱾ ᱮᱡᱽ ᱛᱟᱭ 25 ᱵᱚᱪᱷᱚᱨ᱾ ᱢᱮᱱᱠᱷᱟᱱ ᱡᱟᱦᱟᱸ ᱵᱟᱨᱦᱮ ᱠᱟᱹᱢᱤ ᱱᱟᱞᱦᱟ ᱛᱩᱢᱟᱹᱞ ᱵᱟᱠᱷᱨᱟᱭ ᱪᱟᱞᱟᱣ ᱞᱮᱱᱟ, ᱟᱫᱚ ᱡᱟᱦᱟᱸ ᱠᱟᱨᱚᱱ ᱛᱮ ᱟᱡ ᱪᱟᱞᱟᱣ ᱠᱟᱛᱮ 45 ᱫᱤᱱ ᱞᱮᱠᱟ ᱜᱮᱭ ᱦᱩᱭ ᱟᱠᱟᱱᱟ᱾ ᱢᱮᱱᱠᱷᱟᱱ ᱟᱡ ᱮ ᱪᱟᱞᱟᱣ ᱟᱠᱟᱱᱟ ᱛᱟᱢᱤᱞᱱᱟᱲᱩ ᱧᱩᱛᱩᱢ ᱛᱮ᱾ ᱢᱮᱱᱠᱷᱟᱱ ᱡᱟᱦᱟᱸ ᱜᱷᱚᱴᱚᱱᱟ ᱜᱷᱚᱴᱟᱣ ᱟᱠᱟᱱᱟ, ᱟᱹᱰᱤ ᱢᱟᱨᱟᱝ ᱵᱟᱹᱲᱤᱡ ᱜᱷᱚᱴᱚᱱᱟ, ᱡᱟᱦᱟᱸ ᱫᱚ ᱛᱮᱞᱮᱝᱜᱟᱱᱟ ᱨᱮ ᱟᱡ ᱴᱨᱮᱱ ᱛᱮ ᱵᱟᱝᱢᱟᱭ ᱦᱤᱡᱩᱜ ᱠᱟᱱ ᱛᱟᱦᱮᱸ ᱠᱟᱱᱟ, ᱡᱟᱦᱟᱸ ᱫᱚ ᱴᱨᱮᱱ ᱠᱷᱚᱡ ᱠᱚ ᱞᱮᱵᱮᱫ ᱧᱩᱨ ᱟᱠᱟᱫᱮᱭᱟ ᱢᱮᱱᱛᱮ ᱜᱮ ᱚᱲᱟᱜ ᱦᱚᱲᱟᱜ ᱫᱟᱹᱵᱤ ᱠᱟᱱ ᱛᱟᱠᱚᱣᱟ᱾ ᱟᱨ ᱱᱤᱛᱚᱜ ᱡᱟᱦᱟᱸ ᱛᱮᱞᱮᱝᱜᱟᱱᱟ ᱨᱮᱱᱟᱜ ᱡᱟᱦᱟᱸ ᱯᱮᱰᱟᱯᱚᱞᱞᱤ ᱨᱮᱞᱣᱮ ᱥᱴᱮᱥᱚᱱ ᱢᱮᱱᱟᱜᱼᱟ, ᱚᱸᱰᱮᱱ ᱠᱚ ᱡᱟᱦᱟᱸᱭ ᱯᱨᱚᱥᱟᱥᱚᱱ ᱠᱟᱱᱟ ᱠᱚ, ᱩᱱᱠᱩ ᱛᱮᱞᱮᱝᱜᱟᱱᱟ ᱨᱮᱱᱟᱜ ᱡᱟᱦᱟᱸ ᱯᱮᱰᱟᱯᱚᱞᱞᱤ ᱜᱚᱵᱷᱚᱨᱱᱢᱮᱱᱴ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ᱾ ᱟᱨ ᱥᱟᱶᱛᱟ ᱮᱵᱷᱮᱱ ᱴᱤᱢ ᱯᱟᱦᱴᱟ ᱥᱮᱱ ᱠᱷᱚᱱ ᱛᱮᱦᱮᱧ ᱟᱹᱞᱤᱧ ᱡᱟᱦᱟᱸ ᱞᱤᱧ ᱪᱟᱞᱟᱜ ᱠᱟᱱᱟ, ᱚᱲᱟᱜ ᱨᱮ ᱚᱱᱠᱟᱱ ᱦᱚᱲ ᱵᱟᱹᱱᱩᱜ ᱠᱚᱛᱟ ᱠᱚᱣᱟ ᱡᱮ ᱩᱱᱤ ᱚᱸᱰᱮ ᱠᱷᱚᱡ ᱠᱚ ᱨᱤᱠᱚᱵᱷᱟᱨ ᱫᱟᱲᱮᱭᱟᱭᱟ᱾ ᱢᱮᱱᱠᱷᱟᱱ ᱦᱚᱲ ᱫᱚ ᱱᱤᱛᱚᱜ ᱦᱟᱹᱵᱤᱡ ᱛᱮ ᱱᱟᱯᱟᱭ ᱜᱮᱭᱟᱭ, ᱵᱮᱥ ᱜᱮᱭᱟᱭ᱾ ᱟᱫᱚ ᱪᱚᱞᱚ, ᱫᱤᱥᱚᱢ ᱦᱚᱲ ᱠᱚ, ᱱᱚᱣᱟ ᱜᱮ ᱟᱹᱞᱤᱧ ᱞᱤᱧ ᱞᱟᱹᱭ ᱟᱯᱮ ᱠᱟᱱᱟ ᱱᱚᱝᱠᱟᱱᱟᱜ ᱠᱷᱚᱵᱚᱨ, ᱠᱟᱨᱚᱱ ᱟᱵᱚ ᱟᱹᱫᱤᱵᱟᱹᱥᱤ ᱠᱚᱢᱟ ᱱᱟᱞᱦᱟ ᱛᱩᱢᱟᱹᱞ ᱞᱟᱹᱜᱤᱫ ᱱᱚᱝᱠᱟ ᱵᱟᱨᱦᱮ ᱠᱟᱹᱢᱤ ᱵᱚᱱ ᱪᱟᱞᱟᱜ ᱜᱮᱭᱟ, ᱢᱮᱱᱠᱷᱟᱱ ᱪᱮᱫ ᱮᱢ ᱪᱤᱠᱟᱹᱭᱟ, ᱱᱚᱝᱠᱟᱱᱟᱜ ᱫᱩᱨᱜᱷᱚᱴᱚᱱᱟ ᱜᱷᱚᱴᱟᱣ ᱟᱠᱟᱱᱟ᱾ ᱟᱫᱚ ᱟᱹᱞᱤᱧᱟᱜ ᱢᱮᱱ ᱟᱨ ᱟᱨᱫᱟᱥ ᱫᱚ ᱱᱚᱣᱟ ᱜᱮ, ᱟᱠᱚ ᱚᱲᱟᱜ ᱨᱮᱱ ᱦᱚᱲ ᱡᱟᱦᱟᱸ ᱛᱤᱱᱟᱹᱜ ᱠᱚ ᱜᱚᱲᱚᱜ ᱠᱟᱱᱟ, ᱚᱱᱟ ᱢᱟ ᱦᱮᱸᱜᱮ, ᱩᱱᱤ ᱵᱟᱹᱵᱩ ᱥᱮ ᱩᱱᱤ ᱟᱹᱜᱩᱭᱮ ᱞᱟᱹᱜᱤᱫ ᱥᱮ ᱩᱱᱤ ᱚᱱᱟ ᱡᱟᱭᱜᱟ ᱠᱷᱚᱱ ᱩᱫᱽᱫᱷᱟᱹᱨ ᱟᱹᱜᱩᱭᱮ ᱞᱟᱹᱜᱤᱫ, ᱵᱟᱧᱪᱟᱣ ᱞᱟᱹᱜᱤᱫ᱾ ᱢᱮᱱᱠᱷᱟᱱ ᱚᱱᱟ ᱞᱮᱠᱟ ᱛᱮᱦᱚᱸ ᱥᱟᱶᱛᱟ ᱮᱵᱷᱮᱱ ᱦᱚᱸ ᱟᱯᱮ ᱴᱷᱮᱱᱮ ᱟᱨᱫᱟᱥᱚᱜᱼᱟ ᱥᱮ ᱟᱠᱚ ᱚᱲᱟᱜ ᱨᱮᱱ ᱦᱚᱲᱟᱜ ᱦᱚᱸ ᱟᱨᱫᱟᱥ ᱠᱟᱱᱟ, ᱡᱟᱦᱟᱸ ᱛᱤᱱᱟᱹᱜ ᱜᱮ ᱱᱚᱝᱠᱟᱱᱟᱜ ᱫᱩᱠ ᱵᱤᱯᱚᱫ ᱨᱮ ᱟᱵᱚ ᱦᱚᱸᱵᱚᱱ ᱜᱚᱲᱚᱜ ᱢᱟ᱾ ᱫᱮᱞᱟ, ᱚᱱᱟᱜᱮ 1 ᱴᱟᱠᱟ, 2 ᱴᱟᱠᱟ ᱥᱮ 5 ᱴᱟᱠᱟ ᱦᱚᱸ ᱡᱟᱦᱟᱸ ᱛᱤᱱᱟᱹᱜ ᱜᱮ ᱡᱩᱛᱩᱜ ᱛᱟᱵᱚᱱᱟ, ᱟᱵᱚ ᱡᱩᱫᱤ ᱥᱚᱢᱟᱡᱽ ᱨᱮᱱ ᱦᱚᱲ ᱵᱚᱱ ᱜᱚᱲᱚᱜᱼᱟ, ᱟᱨ ᱢᱤᱫᱴᱮᱱ ᱫᱟᱲᱮ ᱟᱨ ᱜᱚᱨᱚᱵᱽ ᱥᱟᱨᱥᱟᱜᱼᱟ᱾ ᱟᱫᱚ ᱛᱮᱦᱮᱧ ᱥᱮᱛᱟᱜ ᱨᱮᱜᱮ, ᱛᱮᱦᱮᱧ ᱢᱚᱴᱟᱢᱩᱴᱤ ᱥᱮᱛᱟᱜ ᱯᱟᱭᱟᱨ ᱨᱮᱜᱮ 6ᱴᱟ ᱵᱟᱡᱟᱜ ᱠᱟᱱᱟ, ᱠᱟᱱᱛᱚ ᱜᱚᱢᱠᱮ ᱦᱚᱸ 7 ᱠᱤᱞᱳᱢᱤᱴᱟᱨ ᱠᱷᱚᱱ ᱦᱮᱡ ᱟᱠᱟᱱᱟ, ᱤᱧᱟᱹᱜ ᱚᱲᱟᱜ ᱦᱚᱸ ᱞᱤᱧ ᱨᱮᱰᱤ ᱟᱠᱟᱱᱟ᱾ ᱛᱮᱦᱮᱧ ᱟᱹᱞᱤᱧ ᱠᱳᱞᱠᱟᱛᱟ ᱞᱤᱧ ᱪᱟᱞᱟᱜᱼᱟ, ᱚᱸᱰᱮ ᱡᱟᱦᱟᱸ ᱫᱚ ᱮᱭᱟᱨᱯᱳᱨᱴ ᱢᱮᱱᱟᱜᱼᱟ, ᱟᱹᱞᱤᱧ ᱦᱟᱸᱜ 5 ᱵᱟᱡᱮ ᱨᱮᱱᱟᱜ ᱯᱷᱞᱟᱭᱤᱴ ᱞᱤᱧ ᱥᱟᱵᱟ᱾ ᱟᱫᱚ ᱢᱟ ᱫᱤᱥᱚᱢ ᱦᱚᱲ ᱠᱚ ᱜᱚᱲᱚᱜ ᱛᱟᱵᱚᱱ ᱯᱮ, ᱥᱟᱶᱛᱟ ᱮᱵᱷᱮᱱᱟᱜ ᱵᱟᱨᱠᱳᱰ ᱡᱟᱦᱟᱸ ᱠᱟᱱᱟ, ᱱᱚᱣᱟ ᱜᱮ, ᱱᱚᱣᱟ ᱥᱠᱮᱱᱟᱨ ᱡᱟᱦᱟᱸ ᱤᱧ ᱮᱢᱟᱜ ᱠᱟᱱᱟ᱾ ᱟᱨ ᱛᱮᱦᱮᱧ ᱤᱧᱟᱹᱜ ᱚᱲᱟᱜ ᱨᱮ ᱱᱤᱛᱚᱜ ᱢᱮᱱᱟᱭᱟ, ᱟᱹᱞᱤᱧ ᱱᱤᱛᱚᱜ ᱜᱮᱞᱤᱧ ᱩᱰᱩᱠᱚᱜ ᱞᱟᱹᱜᱤᱫ, ᱥᱮᱛᱟᱜ ᱨᱮᱱᱟᱜ ᱴᱨᱮᱱ ᱛᱮᱞᱤᱧ ᱪᱟᱞᱟᱜᱼᱟ᱾ ᱟᱫᱚ ᱱᱚᱰᱮ ᱚᱲᱟᱜ ᱨᱮᱦᱚᱸ ᱥᱚᱢᱚᱥᱥᱟ ᱟᱵᱚᱣᱟᱜ ᱢᱟ ᱢᱮᱱᱟᱜ ᱛᱟᱵᱚᱱ ᱜᱮᱭᱟ᱾ ᱟᱫᱚ ᱡᱟᱦᱟᱸ ᱞᱮᱠᱟ ᱟᱭᱳ ᱵᱟᱵᱟ ᱜᱚᱰ ᱠᱟᱛᱮ ᱜᱮ ᱟᱹᱞᱤᱧ ᱦᱟᱸᱜ ᱞᱤᱧ ᱩᱰᱩᱠᱚᱜ ᱠᱟᱱᱟ᱾ ᱱᱚᱰᱮ ᱦᱟᱸᱜ ᱜᱚᱜᱚ ᱢᱮᱱᱟᱭᱟ, ᱵᱟᱵᱟ ᱫᱚ, ᱵᱟᱵᱟ ᱟᱨ ᱜᱚᱜᱚ ᱵᱟᱱᱟ ᱦᱚᱲ ᱠᱤᱱ ᱯᱮᱨᱟᱞᱟᱭᱥᱤᱥ ᱜᱮᱭᱟ, ᱵᱟᱲᱟᱭᱟᱵᱚᱱ, ᱢᱮᱱᱠᱷᱟᱱ ᱵᱟᱵᱟ ᱦᱚᱸ ᱥᱮᱛᱟᱜ ᱛᱚᱨᱟ ᱨᱮᱭ ᱪᱟᱞᱟᱣ ᱟᱠᱟᱱᱟ᱾ ᱡᱟᱦᱟᱸ ᱫᱚ ᱩᱱᱤ ᱦᱚᱸ ᱢᱚᱨᱱᱤᱝ ᱳᱣᱟᱨᱠ ᱞᱟᱹᱜᱤᱫ ᱴᱷᱮᱸᱜᱟ ᱟᱛᱮᱫ ᱠᱷᱟᱲᱟᱜ ᱠᱷᱩᱲᱩᱜᱼᱟ, ᱢᱮᱱᱠᱷᱟᱱ ᱜᱚᱜᱚ ᱱᱚᱰᱮ ᱵᱚᱱ ᱧᱮᱞᱮ ᱠᱟᱱᱟ᱾ ᱛᱚ ᱱᱩᱭ ᱦᱚᱸ ᱜᱚᱰ ᱠᱟᱛᱮ ᱟᱹᱞᱤᱧ ᱞᱤᱧ ᱪᱟᱞᱟᱜ ᱠᱟᱱᱟ᱾ ᱛᱚ ᱫᱤᱥᱚᱢ ᱦᱚᱲ ᱠᱚ, ᱟᱯᱮ ᱠᱚᱦᱚᱸ ᱞᱟᱹᱭ ᱫᱚᱨᱠᱟᱨ ᱠᱟᱱᱟ, ᱩᱱ ᱢᱟᱨᱟᱝ ᱠᱟᱹᱢᱤ ᱵᱚᱱ ᱠᱟᱹᱢᱤᱭᱟ, ᱪᱮᱫᱟᱜ ᱩᱠᱩ ᱪᱩᱠᱩ ᱵᱚᱱ ᱠᱟᱹᱢᱤᱭᱟ? ᱥᱚᱢᱟᱡᱽ ᱵᱟᱧᱪᱟᱣ ᱞᱟᱹᱜᱤᱫ ᱠᱟᱹᱢᱤ ᱠᱟᱱᱟ ᱟᱨ ᱟᱵᱚᱣᱟᱜ ᱜᱚᱲᱚ ᱫᱚᱨᱠᱟᱨ ᱠᱟᱱᱟ᱾ ᱛᱚ ᱫᱤᱥᱚᱢ ᱦᱚᱲ ᱠᱚ ᱵᱟᱲᱟᱭ ᱜᱮᱭᱟᱵᱚᱱ, ᱜᱚᱜᱚ ᱟᱨ ᱵᱟᱵᱟ ᱵᱟᱱᱟ ᱦᱚᱲ ᱜᱮ ᱥᱚᱢᱚᱥᱥᱟ ᱨᱮ, ᱱᱩᱭ ᱦᱚᱸ ᱯᱮᱨᱟᱞᱟᱭᱥᱤᱥ ᱚᱵᱚᱥᱛᱷᱟ ᱨᱮᱜᱮ ᱢᱮᱱᱟᱭᱟ, 2-3 ᱵᱚᱪᱷᱚᱨᱮ ᱦᱩᱭᱩᱜ ᱠᱟᱱᱟ᱾ ᱨᱚᱲ ᱦᱚᱸ ᱵᱟᱭ ᱫᱟᱲᱮᱭᱟᱜᱼᱟ, ᱢᱮᱱᱠᱷᱟᱱ ᱟᱭᱟᱜ ᱡᱟᱦᱟᱸ ᱥᱢᱨᱤᱛᱤ ᱥᱚᱠᱛᱤ ᱠᱟᱱ ᱛᱟᱭᱟ, ᱱᱚᱣᱟ ᱯᱩᱨᱟᱹ ᱜᱮ ᱦᱨᱟᱥ ᱟᱠᱟᱱ ᱛᱟᱭᱟ, ᱡᱟᱦᱟᱸ ᱠᱟᱨᱚᱱ ᱛᱮ ᱱᱤᱛᱚᱜ ᱢᱚᱴᱟᱢᱩᱴᱤ ᱰᱮᱵᱷᱞᱚᱯ ᱟᱠᱟᱱᱟ, ᱵᱩᱡᱽ ᱮᱫᱟᱭ, ᱢᱮᱱᱠᱷᱟᱱ ᱵᱟᱭ ᱨᱚᱲ ᱨᱩᱣᱟᱹᱲ ᱫᱟᱲᱮᱭᱟᱜᱼᱟ, ᱯᱩᱨᱟᱹ ᱜᱮ ᱯᱮᱨᱟᱞᱟᱭᱥᱤᱥ, ᱵᱟᱵᱟ ᱦᱚᱸ ᱯᱮᱨᱟᱞᱟᱭᱥᱤᱥ᱾ ᱛᱚ ᱱᱚᱝᱠᱟᱱ ᱚᱵᱚᱥᱛᱷᱟ ᱨᱮ ᱛᱟᱦᱮᱸ ᱠᱟᱛᱮ ᱦᱚᱸ ᱚᱱᱮ ᱟᱵᱚᱣᱟᱜ ᱥᱚᱢᱟᱡᱽ ᱦᱚᱸ ᱚᱲᱟᱜ ᱞᱮᱠᱟ ᱵᱚᱱ ᱢᱚᱱᱮ ᱟᱠᱟᱫ ᱛᱮ ᱱᱤᱛᱚᱜ ᱢᱚᱱᱮ ᱚᱱᱛᱚᱨ ᱵᱟᱭ ᱟᱠᱚᱴᱚᱜᱼᱟ, ᱚᱱᱟ ᱠᱟᱨᱚᱱ ᱛᱮ ᱥᱚᱢᱟᱡᱽ ᱨᱮᱱ ᱦᱚᱲ ᱞᱟᱹᱜᱤᱫ ᱦᱚᱸ ᱫᱟᱹᱲ ᱥᱮᱱᱚᱜ ᱥᱟᱱᱟᱣᱟ ᱟᱨ ᱠᱚ ᱦᱚᱦᱚ ᱟᱠᱟᱫ ᱵᱚᱱᱟ᱾ ᱚᱱᱟ ᱠᱟᱨᱚᱱ ᱛᱮ ᱱᱩᱭ ᱵᱟᱹᱵᱩ ᱩᱫᱽᱫᱷᱟᱹᱨ ᱞᱟᱹᱜᱤᱫ ᱵᱚᱱ ᱪᱮᱥᱴᱟᱭᱮᱫᱼᱟ᱾ ᱱᱚᱜᱼᱚᱭ ᱡᱟᱦᱟᱸ ᱯᱷᱳᱴᱳᱧ ᱩᱫᱩᱜ ᱟᱵᱚᱱ ᱠᱟᱱᱟ, ᱱᱚᱣᱟ ᱫᱚ ᱦᱟᱸᱜ ᱯᱮᱰᱟᱯᱚᱞᱤ ᱦᱚᱥᱯᱤᱴᱟᱞ ᱨᱮᱱᱟᱜ, ᱜᱚᱵᱷᱚᱨᱱᱢᱮᱱᱴ ᱦᱚᱥᱯᱤᱴᱟᱞ ᱨᱮ ᱱᱩᱭ ᱱᱚᱝᱠᱟ ᱛᱮ ᱮᱰᱢᱤᱴ ᱢᱮᱱᱟᱭᱟ, 3 ᱫᱤᱱ ᱫᱷᱚᱨᱮ ᱜᱩᱲᱫᱟᱹᱝ ᱢᱮᱱᱟᱭᱟ᱾ ᱛᱚ ᱟᱜᱟᱢᱤ ᱟᱯᱰᱮᱴ ᱤᱧ ᱵᱟᱲᱟᱭ ᱦᱚᱪᱚ ᱯᱮᱭᱟ, ᱛᱚᱵᱮ ᱡᱟᱹᱨᱩᱲ ᱟᱵᱚᱣᱟᱜ ᱴᱟᱠᱟ ᱯᱚᱭᱥᱟ ᱨᱮᱱᱟᱜ ᱫᱚᱨᱠᱟᱨ ᱠᱟᱱ ᱛᱟᱵᱚᱱᱟ, ᱱᱚᱣᱟ ᱥᱠᱮᱱ ᱨᱮ ᱱᱚᱣᱟ ᱵᱟᱨᱠᱳᱰ ᱨᱮ ᱟᱵᱚ ᱠᱩᱞ ᱛᱟᱵᱚᱱ ᱯᱮ, ᱥᱟᱶᱛᱮ ᱯᱷᱳᱱ ᱯᱮ ᱱᱟᱢᱵᱟᱨ ᱡᱟᱦᱟᱸ ᱵᱞᱤᱝᱠᱤᱝᱚᱜ ᱠᱟᱱᱟ, ᱯᱨᱚᱛᱷᱚᱢ ᱨᱮᱱᱟᱜ ᱡᱟᱦᱟᱸ ᱱᱟᱢᱵᱟᱨ ᱠᱟᱱᱟ, ᱚᱱᱟ ᱜᱮ ᱯᱷᱳᱱ ᱯᱮ ᱱᱟᱢᱵᱟᱨ ᱠᱟᱱᱟ᱾ ᱥᱟᱶᱛᱮ ᱱᱚᱣᱟ ᱫᱚ ᱥᱟᱶᱛᱟ ᱮᱵᱷᱮᱱ ᱡᱟᱦᱟᱸ ᱤᱧᱟᱹᱜ ᱠᱟᱱᱟ ᱨᱟᱢᱞᱟᱞ ᱢᱟᱱᱰᱤ, ᱟᱨ ᱥᱟᱶᱛᱟ ᱮᱵᱷᱮᱱ ᱨᱮᱱ ᱜᱮ ᱡᱟᱦᱟᱸᱭ ᱟᱨ ᱢᱤᱫᱴᱮᱡ ᱡᱟᱦᱟᱸ ᱱᱟᱢᱵᱟᱨ ᱢᱮᱱᱟᱜᱼᱟ, ᱚᱱᱟ ᱫᱚ ᱠᱟᱱᱛᱚ ᱜᱚᱢᱠᱮᱭᱟᱜ ᱠᱟᱱᱟ᱾ ᱢᱮᱱᱠᱷᱟᱱ ᱯᱨᱚᱛᱷᱚᱢ ᱱᱟᱢᱵᱟᱨ ᱟᱵᱚ ᱵᱷᱮᱡᱟᱭ ᱛᱟᱵᱚᱱ ᱯᱮ, ᱱᱚᱣᱟ ᱵᱟᱨᱠᱳᱰ ᱨᱮ ᱵᱷᱮᱡᱟᱭ ᱛᱟᱵᱚᱱ ᱯᱮ᱾ ᱦᱳᱭ ᱢᱟ, ᱱᱤᱛᱚᱜ ᱫᱷᱟᱹᱵᱤᱡ ᱛᱮ ᱡᱚᱦᱟᱨ᱾ ᱟᱯᱮ ᱠᱚᱴᱷᱮᱱ ᱫᱩᱞᱟᱹᱲ ᱟᱨ ᱜᱚᱲᱚ ᱞᱮ ᱧᱟᱢ ᱢᱟ, ᱟᱨ ᱩᱱᱤ ᱵᱟᱹᱵᱩ ᱞᱤᱧ ᱩᱫᱽᱫᱷᱟᱹᱨ ᱟᱹᱜᱩ ᱫᱟᱲᱮᱭᱟᱭ ᱢᱟ ᱱᱚᱣᱟ ᱛᱮᱞᱮᱝᱜᱟᱱᱟ ᱠᱷᱚᱱᱟᱜ᱾ ᱥᱟᱶᱛᱮ ᱚᱱᱛᱮᱱ ᱠᱚ ᱜᱚᱢᱠᱮ ᱦᱚᱸ ᱜᱚᱲᱚ ᱞᱟᱹᱜᱤᱫ ᱞᱤᱧ ᱢᱮᱱ ᱟᱠᱟᱫ ᱠᱚᱣᱟ᱾ ᱤᱧᱟᱹᱜ ᱧᱩᱛᱩᱢ ᱵᱚᱝᱠᱤᱢ ᱥᱚᱨᱮᱱ, ᱟᱹᱛᱩ ᱡᱟᱢᱛᱳᱞ, ᱫᱷᱚᱢᱚᱱ ᱚᱧᱪᱚᱞ, ᱪᱷᱟᱛᱱᱟ ᱛᱷᱟᱱᱟ, ᱰᱤᱥᱴᱨᱤᱠᱴ ᱵᱟᱸᱠᱩᱲᱟ᱾ ᱟᱫᱚ ᱤᱧ ᱨᱮᱱ ᱵᱟᱹᱵᱩ ᱡᱟᱦᱟᱸ ᱦᱚᱯᱚᱱ ᱥᱩᱥᱟᱱᱛᱚ ᱥᱚᱨᱮᱱ ᱠᱟᱹᱢᱤ ᱪᱟᱞᱟᱣ ᱞᱮᱱᱟ ᱵᱟᱦᱨᱮ ᱫᱤᱥᱚᱢ, ᱛᱟᱢᱤᱞᱱᱟᱲᱩ ᱨᱟᱡᱽᱡᱚ᱾ ᱟᱫᱚ ᱚᱸᱰᱮ ᱠᱷᱚᱱᱟᱜ ᱜᱮ 45 ᱫᱤᱱ ᱛᱮ ᱚᱸᱰᱮ ᱚᱲᱟᱜ ᱦᱤᱡᱩᱜ ᱥᱚᱢᱚᱭ ᱱᱤᱠᱷᱳᱡᱽ ᱞᱮᱠᱟᱭ ᱱᱤᱠᱷᱳᱡᱽ ᱟᱠᱟᱱᱟ, ᱠᱟᱨᱚᱱ ᱵᱟᱭ ᱫᱤᱥᱟᱹᱭᱮᱫᱟ᱾ ᱚᱱᱠᱟ ᱠᱟᱛᱮ ᱩᱵᱟᱹᱞ ᱛᱩᱵᱟᱹᱞ ᱫᱤᱥᱚᱢ ᱛᱮ ᱫᱟᱬᱟ ᱟᱠᱟᱫᱟ ᱟᱹᱰᱤ ᱥᱟᱺᱜᱤᱧ᱾ ᱨᱤᱯᱳᱨᱴ ᱧᱟᱢ ᱟᱠᱟᱱᱟ ᱞᱩᱠᱷᱤ ᱵᱟᱨ ᱦᱤᱞᱳᱜ᱾ ᱛᱟᱯᱚᱨᱮ ᱥᱩᱥᱟᱱᱛᱚ ᱥᱚᱨᱮᱱ ᱚᱱᱛᱮ ᱨᱮ ᱧᱟᱢ ᱦᱩᱭ ᱟᱠᱟᱱᱟ, ᱡᱟᱛᱮ ᱠᱚᱨᱮ ᱵᱟᱨᱭᱟ ᱱᱚᱛᱮ ᱦᱚᱲᱮ ᱵᱷᱮᱡᱟᱜ ᱠᱤᱱᱟᱹ, ᱩᱱᱠᱤᱱ ᱦᱟᱛ ᱛᱮ ᱡᱮᱢᱚᱱᱮ ᱦᱤᱡᱩᱜ᱾ ᱦᱮᱸ᱾ ᱨᱟᱢᱞᱟᱞ ᱢᱟᱱᱰᱤ ᱟᱨ ᱠᱟᱱᱛᱟ ᱦᱮᱢᱵᱨᱚᱢ ᱤᱧ ᱵᱷᱮᱡᱟᱜ ᱠᱤᱱᱟᱹ, ᱤᱧ ᱫᱚ ᱥᱚᱨᱤᱨ ᱥᱟᱥᱛᱷᱚ ᱥᱩᱵᱤᱫᱷᱟ ᱵᱮᱥ ᱵᱟᱹᱱᱩᱜ ᱛᱤᱧᱟᱹ᱾ ᱱᱩᱠᱤᱱ ᱦᱚᱲ ᱛᱟᱞᱟᱛᱮ ᱡᱮᱢᱚᱱ ᱱᱟᱯᱟᱭ ᱛᱮ ᱦᱤᱡᱩᱜ ᱢᱟᱠᱚ᱾ ᱦᱮᱸ, ᱚᱱᱟᱜᱮ ᱵᱟᱲᱟᱭ ᱦᱚᱪᱚ ᱞᱟᱹᱠᱛᱤ ᱠᱟᱱᱟ᱾ ᱦᱮᱸ, ᱫᱤᱥᱚᱢ ᱦᱚᱲ ᱯᱮ ᱜᱚᱲᱚ ᱯᱮ, ᱤᱧ ᱨᱮᱱ ᱵᱟᱹᱵᱩ ᱞᱟᱹᱜᱤᱫ ᱛᱮ ᱡᱟᱛᱮ ᱠᱚᱨᱮ ᱱᱟᱯᱟᱭ ᱛᱮᱠᱚ ᱦᱤᱡᱩᱜ, ᱤᱧ ᱡᱟᱦᱟᱸ ᱡᱟᱭᱜᱟ ᱵᱟᱨ ᱦᱚᱲᱤᱧ ᱵᱷᱮᱡᱟᱜ ᱠᱤᱱᱟ, ᱚᱱᱟᱜᱮ ᱤᱧᱟᱹᱜ ᱧᱩᱛᱩᱢ ᱛᱮ ᱜᱚᱲᱚᱧ ᱠᱷᱚᱡᱚᱜ ᱠᱟᱱᱟ᱾ ᱦᱳᱭ ᱛᱚ ᱫᱤᱥᱚᱢ ᱦᱚᱲ ᱠᱚ, ᱡᱟᱦᱟᱸ ᱞᱮᱠᱟ ᱠᱟᱛᱷᱟᱧ ᱞᱟᱹᱭᱮᱫ ᱛᱟᱦᱮᱸ ᱠᱟᱱᱟ, ᱡᱟᱦᱟᱸ ᱟᱡᱨᱮᱱ ᱵᱟᱵᱟ ᱥᱩᱥᱟᱱᱛᱚ ᱥᱚᱨᱮᱱ ᱨᱮᱱ ᱟᱡ ᱵᱟᱵᱟ, ᱡᱟᱦᱟᱸᱭ ᱫᱚ ᱵᱟᱨᱦᱮ ᱫᱤᱥᱚᱢ ᱥᱮᱱ ᱠᱟᱛᱮᱫ ᱟᱡ ᱡᱟᱦᱟᱸ ᱡᱷᱟᱢᱮᱞᱟ ᱨᱮ ᱧᱩᱨ ᱟᱠᱟᱱ, ᱵᱟᱡᱟᱣ ᱟᱠᱟᱱ, ᱟᱫᱚ ᱡᱟᱦᱟᱸ ᱠᱟᱨᱚᱱ ᱛᱮ ᱟᱡ ᱢᱟ ᱦᱟᱸᱜ ᱵᱟᱭ ᱥᱮᱱ ᱫᱟᱲᱮᱭᱟᱜᱼᱟ, ᱟᱡ ᱵᱟᱵᱟ ᱡᱟᱦᱟᱸᱭ ᱵᱚᱝᱠᱤᱢ ᱥᱚᱨᱮᱱ, ᱱᱩᱭ ᱜᱮ ᱦᱟᱸᱜ ᱟᱹᱞᱤᱧᱮ ᱟᱨᱫᱟᱥ ᱠᱟᱣᱟᱫ ᱞᱤᱧᱟᱹ ᱥᱮ ᱜᱚᱢᱠᱮ ᱠᱚ ᱛᱟᱞᱟᱛᱮ ᱟᱹᱞᱤᱧ ᱠᱚ ᱟᱨᱫᱟᱥ ᱠᱟᱣᱟᱫ ᱞᱤᱧ, ᱱᱤᱛᱚᱜ ᱞᱤᱧ ᱪᱟᱞᱟᱜ ᱠᱟᱱᱟ᱾ ᱟᱫᱚ ᱢᱟ ᱫᱤᱥᱚᱢ ᱦᱚᱲ ᱥᱟᱱᱟᱢ ᱠᱚ ᱜᱚᱲᱚᱜ ᱛᱟᱵᱚᱱ ᱯᱮ, ᱥᱟᱶᱛᱮ ᱚᱸᱰᱮ ᱦᱚᱸ ᱡᱟᱦᱟᱸᱭ ᱜᱚᱢᱠᱮ ᱠᱚ ᱢᱮᱱᱟᱜ ᱠᱚᱣᱟ, ᱱᱩᱠᱩ ᱦᱚᱸ ᱚᱸᱰᱮ ᱠᱩᱨᱩᱢᱩᱴᱩ ᱟᱠᱟᱫ ᱠᱚ ᱡᱮ ᱩᱱᱤ ᱵᱟᱹᱵᱩ ᱜᱤᱫᱽᱨᱟᱹ ᱚᱠᱟ ᱞᱮᱠᱟ ᱨᱮ ᱱᱚᱰᱮ ᱵᱚᱱ ᱟᱹᱜᱩ ᱫᱟᱲᱮᱭᱟᱭᱟ᱾ ᱛᱚ ᱪᱚᱞᱚ ᱵᱟᱹᱠᱤ ᱠᱷᱚᱵᱚᱨ ᱟᱵᱚ ᱦᱟᱸᱜ ᱥᱟᱱᱟᱢ ᱦᱚᱲ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱵᱚᱱ ᱧᱟᱢᱟ, ᱥᱟᱱᱟᱢ ᱦᱚᱲ ᱛᱚᱸᱜᱮ ᱨᱮᱵᱚᱱ ᱛᱟᱦᱮᱱ ᱢᱟ᱾ ᱨᱟᱢᱞᱟᱞ ᱵᱟᱹᱵᱩ ᱡᱟᱦᱟᱸᱭ ᱞᱟᱹᱭ ᱠᱮᱫ ᱛᱟᱵᱚᱱᱟ, ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱟᱫᱚ ᱤᱧᱨᱮᱱ ᱜᱤᱫᱽᱨᱟᱹ ᱡᱟᱦᱟᱸ ᱵᱟᱦᱨᱮ ᱫᱤᱥᱚᱢ ᱠᱟᱹᱢᱤᱭ ᱪᱟᱞᱟᱣ ᱞᱮᱱ ᱫᱚ, ᱚᱱᱛᱮ ᱟᱫᱚ ᱚᱲᱟᱜ ᱦᱤᱡᱩᱜ ᱛᱮ ᱢᱮᱱᱛᱮᱭ ᱥᱟᱯᱲᱟᱣ ᱞᱮᱱᱟ, ᱟᱫᱚ ᱚᱲᱟᱜ ᱫᱚ ᱵᱟᱭ ᱥᱮᱴᱮᱨ ᱫᱟᱲᱮ ᱠᱟᱫᱟ, ᱢᱚᱱ ᱢᱮᱡᱟᱡᱽ ᱴᱷᱤᱠ ᱵᱟᱝᱛᱮ᱾ ᱚᱱᱠᱟ ᱠᱟᱛᱮ ᱵᱟᱦᱨᱮ ᱫᱤᱥᱚᱢ ᱟᱹᱰᱤ ᱥᱟᱺᱜᱤᱧ ᱜᱮᱭ ᱪᱟᱞᱟᱣ ᱠᱟᱱᱟ᱾ ᱡᱟᱠ, ᱡᱟᱦᱟᱸ ᱞᱮᱠᱟ ᱠᱟᱛᱮ ᱧᱟᱢ ᱧᱟᱯᱟᱢ ᱟᱠᱟᱱ ᱛᱟᱵᱚᱱᱟ᱾ ᱟᱫᱚ ᱵᱟᱨ ᱦᱚᱲ ᱤᱧ ᱥᱟᱶᱛᱮᱧ ᱠᱩᱞᱮᱫ ᱠᱤᱱᱟ ᱜᱚᱲᱚ, ᱤᱧ ᱢᱟ ᱪᱮᱫ ᱦᱚᱸ ᱵᱟᱹᱧ ᱵᱟᱰᱟᱭ, ᱦᱤᱱᱫᱤ ᱨᱚᱲ ᱠᱚᱦᱚᱸ ᱚᱠᱟ ᱵᱚᱠᱟ᱾ ᱟᱫᱚ ᱚᱱᱟᱛᱮ ᱵᱟᱨ ᱦᱚᱲ ᱤᱧ ᱵᱷᱮᱡᱟᱜ ᱠᱤᱱᱟ, ᱚᱱᱟᱜᱮ ᱟᱹᱰᱤ ᱟᱹᱰᱤ ᱥᱟᱨᱦᱟᱣ᱾ ᱟᱨ ᱩᱱᱤ ᱵᱟᱹᱵᱩ ᱡᱟᱦᱟᱸᱭ ᱥᱩᱥᱟᱱᱛᱚ ᱥᱚᱨᱮᱱ, ᱡᱟᱛᱮ ᱠᱚᱨᱮ ᱱᱟᱯᱟᱭ ᱵᱷᱟᱵᱽ ᱛᱮᱠᱤᱱ ᱟᱹᱜᱩᱭᱟ, ᱱᱚᱣᱟ ᱜᱮ ᱤᱧᱟᱹᱜ ᱯᱨᱚᱥᱛᱟᱵᱽ᱾ ᱟᱨ ᱢᱟ ᱫᱤᱥᱚᱢ ᱦᱚᱲ ᱠᱚ ᱜᱚᱲᱚᱜ ᱟᱨ ᱫᱤᱥᱚᱢ ᱦᱚᱲ ᱛᱟᱵᱚᱱ ᱠᱚ ᱮᱠᱴᱩ ᱥᱚᱦᱚᱡᱳᱜᱤᱛᱟ ᱜᱚᱲᱚᱜ ᱛᱟᱵᱚᱱ ᱯᱮ, ᱱᱚᱣᱟ ᱜᱮ ᱤᱧᱟᱹᱜ ᱱᱚᱰᱮ ᱢᱩᱪᱟᱹᱫ ᱤᱫᱟᱹᱧ᱾ ᱦᱳᱭ᱾